ᱦᱮᱞᱳ, ᱟᱨ ᱚᱠᱚᱭ ᱠᱚ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱪᱮᱱᱮᱞ ᱠᱚ ᱥᱟᱵᱥᱠᱨᱟᱭᱤᱵ ᱛᱟᱵᱚᱱ ᱯᱮ ᱟᱹᱰᱤ ᱞᱚᱜᱚᱱ᱾ ᱟᱨ ᱢᱟᱭᱤᱠ ᱛᱤᱧ ᱠᱮᱱᱵᱷᱟᱥ ᱮᱫ ᱛᱟᱵᱚᱱᱟ᱾ ᱱᱚᱰᱮ ᱡᱟᱢᱟ ᱟᱥᱞᱮ ᱠᱟᱛᱷᱟ ᱦᱩᱭᱩᱜ ᱠᱟᱱᱟ, ᱱᱚᱰᱮ ᱤᱡᱮ ᱦᱮᱡ ᱞᱮᱱ ᱛᱟᱵᱚᱱᱟᱭ, ᱢᱟᱱᱮ ᱡᱟᱢᱟ ᱟᱹᱠᱷᱨᱤᱧ ᱮ ᱦᱮᱡ ᱞᱮᱱᱟ᱾ ᱱᱚᱰᱮ ᱵᱟᱨᱭᱟ ᱡᱟᱢᱟ ᱞᱮ ᱦᱟᱛᱟᱣ ᱠᱟᱣᱫᱮᱭᱟ ᱵᱤᱴᱤ, ᱩᱱᱤ ᱵᱟᱨᱭᱟ ᱡᱟᱢᱟ, ᱟᱨ ᱱᱩᱭᱟᱜ ᱛᱮᱜᱮ ᱢᱟᱭᱤᱠ ᱛᱮ ᱠᱟᱹᱴᱤᱡ ᱤᱧ ᱨᱚᱲ ᱟᱛᱟᱵᱚᱱ ᱠᱟᱱᱟ᱾ ᱟᱨ ᱱᱩᱭ ᱫᱚ ᱦᱤᱱᱫᱤ ᱛᱮ ᱨᱚᱲᱟᱭ, ᱱᱟᱭ? हिंदी से बात करता है, हम तो हिंदी नहीं जानते हैं भाई। हेलो जी, हेलो, कितना दूर तक आवाज जाएगा ये? बस यही पास ही रहेगा। पास में ही रहेगा। ठीक है, अच्छा है, बढ़िया है। Hello, hello, hello. अच्छा सुनाई दे रहा है। लीजिए, ᱟᱹᱰᱤ ᱢᱟᱡᱟᱠ ᱦᱩᱭᱱᱟ᱾ ᱟᱨ ᱫᱤᱱᱟᱹᱢ ᱦᱚᱨᱚᱜ ᱡᱟᱢᱟ ᱞᱟᱹᱜᱤᱫ ᱛᱮᱞᱮ ᱠᱤᱨᱤᱧ ᱟᱭ ᱠᱟᱱᱟ ᱱᱚᱜᱼᱚ ᱱᱚᱝᱠᱟᱱᱟᱜ᱾ ᱱᱚᱣᱟ ᱞᱮ ᱵᱟᱪᱷᱟᱣ ᱞᱮᱫ ᱛᱟᱦᱮᱸ ᱯᱷᱟᱥᱴ ᱨᱮ, ᱱᱚᱣᱟ ᱫᱚ ᱞᱮ ᱵᱚᱫᱚᱞ ᱦᱩᱭᱩᱜᱼᱟ᱾ ᱫᱚᱢᱮ ᱜᱤᱫᱽᱨᱟᱹ ᱠᱚ ᱠᱷᱮᱞ ᱵᱟᱲᱟᱭᱟᱠᱚ ᱫᱷᱩᱲᱤ ᱫᱤᱱ, ᱟᱨ ᱚᱱᱟ ᱦᱚᱛᱮᱡ ᱛᱮ ᱮᱴᱟᱜ ᱞᱮ ᱪᱚᱭᱮᱥ ᱠᱟᱫᱟ᱾ ᱦᱚᱸ ᱱᱚᱣᱟ ᱵᱟᱝ? ᱢᱟᱥᱮ, ᱴᱷᱤᱠ ᱜᱮᱭᱟ, ᱢᱟᱯ ᱨᱮ ᱦᱩᱭ ᱠᱟᱱ ᱛᱟᱢᱟ᱾ ᱥᱮ ᱦᱟᱹᱱᱤ ᱵᱟᱨᱭᱟ ᱟᱨ ᱱᱩᱭ ᱵᱟᱨᱭᱟ᱾ ᱵᱟᱨᱭᱟ, ᱩᱱᱤ ᱵᱟᱨᱭᱟ, ᱱᱩᱭ ᱵᱟᱨᱭᱟ᱾ पहले ᱵᱟᱝ? हमको पैसा दे दो, चलो फिर पहनाना, देर हो रहा है। देर हो जा रहा है। ᱱᱚᱜᱼᱚ ᱱᱚᱝᱠᱟᱭ ᱟᱹᱜᱩ ᱠᱟᱫᱟ, ᱜᱚᱜ ᱠᱟᱛᱮ ᱜᱮ ᱟᱹᱜᱩ ᱠᱟᱫᱟ᱾ कितना पीस है टोटल? ओढ़ना, ओढ़ना, दुपट्टा। नहीं, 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 वो नहीं। टोटल कितना पीस है इधर? टोटल? मिला के 120। 120। 120 मतलब अभी सुबह से अभी तो कितना बेचा है? अभी कहाँ बेचा भाई, छः-सात पीस बेचा है। छः-सात पीस बेचा है सुबह से, घूमना पड़ेगा। हाँ, ये मेहनत का काम है। जिंदगी है, जिंदगी क्या है? हाँ, जिंदगी है, जिंदगी क्या है, मेहनत करना पड़ेगा। जिंदगी में यही लिखा है कि तुम लाद के चले रहो, बेचते रहो। गाना गाते हो? नहीं, नहीं, गाना क्या? गा दीजिए ना, हमारा गाना नहीं ऑडियंस के लिए गा दीजिए ना। हाँ बाबा, गाना नहीं गाते हैं। ओ, हेलो। ᱟᱨ ᱱᱩᱭ ᱫᱚ ᱛᱟᱲᱟᱢ ᱛᱮ ᱦᱮᱡ ᱟᱠᱟᱱ ᱛᱟᱵᱚᱱᱟᱭ᱾ ᱱᱚᱣᱟ ᱫᱚ ᱢᱤᱫᱴᱟᱝ ᱜᱚᱜ ᱟᱜ ᱛᱟᱭ, ᱟᱹᱰᱤ ᱪᱮᱦᱨᱟ ᱱᱚᱝᱠᱟ ᱠᱟᱛᱮ ᱜᱚᱜᱟᱭ᱾ बहुत भारी है। ᱜᱚᱜ ᱠᱟᱜ ᱛᱟᱭ, ᱧᱮᱞ ᱛᱟᱭ ᱯᱮ, ᱦᱟᱢᱟᱞ ᱫᱚ ᱦᱟᱢᱟᱞ ᱜᱮᱭᱟ, ᱢᱮᱠᱥᱤᱢᱟᱢ ᱢᱮᱱᱟᱜᱼᱟ 30, 40, 30 किलो हो जाएगा ये। बहुत वजन भारी है। ठीक है भाई, मेहनत करते जाओ। और क्या बोलो, ᱦᱟᱛᱟᱣ ᱠᱮᱫᱟᱞᱮ ᱦᱚᱸ ᱱᱚᱣᱟ ᱠᱚ᱾ ᱟᱨ ᱟᱹᱰᱤ ᱪᱚᱨᱚᱠ ᱪᱚᱨᱚᱠ ᱫᱤᱱᱟᱹᱢ᱾ ᱦᱮᱸ, ᱯᱷᱮᱢᱮᱞᱤ ᱠᱚᱠᱚ ᱦᱟᱛᱟᱣᱮᱫ ᱛᱟᱞᱮᱭᱟ ᱦᱚᱸᱜᱼᱚᱭ ᱱᱚᱣᱟ ᱫᱷᱟᱨᱮ᱾ ᱱᱚᱜᱼᱚ ᱱᱚᱣᱟ ᱠᱚ ᱡᱟᱢᱟ ᱜᱮ ᱵᱟᱹᱠᱤᱱ ᱠᱩᱥᱤᱭᱟᱜ ᱠᱟᱱᱟ, ᱦᱟᱹᱱᱤ ᱢᱟᱭ ᱠᱩᱥᱤᱭᱟᱫᱟᱭ᱾ ᱱᱚᱜᱼᱚᱭ ᱵᱟᱠᱚ ᱠᱩᱥᱤᱭᱟᱜ ᱠᱟᱱᱟ, ᱩᱱᱤ ᱢᱤᱫᱴᱟᱝ ᱮ ᱦᱚᱨᱚᱜ ᱠᱟᱫᱟ, ᱱᱚᱜᱼᱚᱭ ᱛᱚ ᱴᱷᱤᱠ ᱜᱮᱭᱟ᱾ ᱟᱨ ᱩᱱᱤ ᱦᱚᱸ᱾ ᱥᱚᱸᱜᱮ ᱥᱚᱸᱜᱮ ᱠᱤᱱ ᱦᱚᱨᱚᱜ ᱠᱮᱫᱟ ᱯᱩᱨᱟᱹ᱾ ᱢᱟᱥᱮ ᱱᱚᱛᱮ, ᱱᱚᱛᱮ, ᱱᱚᱛᱮ ᱥᱟᱢᱟᱝ ᱵᱤᱱ᱾ ᱢᱟᱥᱮ ᱦᱚᱸᱜᱼᱚᱭ ᱡᱟᱢᱟ ᱛᱟᱭ, ᱦᱚᱸᱜᱼᱚᱭ᱾ ᱟᱨ ᱩᱱᱤ ᱫᱚ ᱵᱟᱭ ᱠᱩᱥᱤᱭᱟᱜ ᱠᱟᱱᱟ ᱜᱷᱚᱱᱚ ᱜᱮ, ᱰᱟᱴᱟ ᱠᱚᱜᱮ ᱜᱮᱨ ᱟᱹᱪᱩᱨᱮᱫ ᱛᱟᱭ᱾ ᱦᱚᱸᱜᱼᱚᱭ ᱛᱚ ᱴᱷᱤᱠ ᱜᱮᱭᱟ᱾ ᱢᱤᱫ ᱠᱟᱹᱴᱤᱱ ᱢᱟᱥᱮ ᱢᱤᱫ ᱛᱮ ᱛᱤᱸᱜᱩᱱ ᱵᱤᱱ᱾ ᱢᱟ, ᱢᱤᱫ ᱠᱟᱹᱴᱤᱱ ᱛᱤᱸᱜᱩᱱ ᱵᱤᱱ ᱢᱟᱥᱮ᱾ ᱱᱚᱛᱮ, ᱱᱚᱛᱮ ᱞᱟᱹᱴᱤᱡ ᱟᱹᱪᱩᱨᱚᱜ ᱠᱟᱱᱟ᱾ ᱦᱚᱸᱜᱼᱚ ᱱᱚᱝᱠᱟᱱ ᱛᱟᱹᱠᱤᱱ᱾ ᱥᱤᱛᱩᱝ ᱨᱮ ᱵᱷᱟᱜᱮ ᱵᱟᱭ ᱧᱮᱞᱚᱜ ᱠᱟᱱᱟ᱾ ᱦᱚᱸᱜᱼᱚᱭ᱾ ᱴᱷᱤᱠ ᱜᱮᱭᱟ, ᱪᱚᱞᱚ᱾ ᱦᱩᱭ ᱠᱟᱱᱟ ᱱᱤᱝᱠᱟᱹ ᱠᱷᱟᱱ ᱜᱮ᱾ ᱦᱮᱸ, ᱦᱚᱸᱜᱼᱚ ᱱᱚᱝᱠᱟᱱᱟᱜ ᱞᱮ ᱦᱟᱛᱟᱣ ᱠᱟᱜ ᱠᱤᱱᱟ᱾ ᱫᱤᱱᱟᱹᱢ ᱵᱤᱱ ᱱᱟ ᱥᱤᱛᱩᱝ ᱨᱮᱢᱟ᱾ ᱱᱚᱜᱼᱚᱭ ᱛᱚ ᱴᱷᱤᱠ ᱜᱮ ᱧᱮᱞᱚᱜ ᱠᱟᱱ ᱛᱟᱵᱤᱱᱟ᱾ ᱱᱚᱜᱼᱚᱭ ᱫᱤᱱᱟᱹᱢ ᱦᱚᱨᱚᱜ ᱫᱚ ᱱᱚᱝᱠᱟᱱᱟᱜ ᱜᱮ, ᱥᱤᱛᱩᱝ ᱫᱤᱱ ᱦᱤᱡᱩᱜ ᱠᱟᱱᱟ᱾ ᱱᱚᱜᱼᱚᱭ ᱵᱷᱟᱜᱮ ᱜᱮᱭᱟ᱾ 100 ᱠᱟᱛᱮ ᱵᱟᱢ ᱧᱟᱢ ᱫᱚ? 100 ᱠᱟᱛᱮ ᱫᱚ ᱵᱟᱢ ᱧᱟᱢᱟ, ᱚᱱᱟ ᱦᱚᱛᱮᱡ ᱛᱮ ᱵᱟᱨᱭᱟ ᱠᱤᱨᱤᱧ ᱟᱫᱮᱭᱟ᱾ ᱱᱚᱜᱼᱚᱭ ᱱᱚᱣᱟ ᱠᱤ ᱠᱷᱟᱨᱟᱯ ᱧᱮᱞᱚᱜ ᱠᱟᱱᱟ? ᱚ, ᱟᱢᱟᱜ ᱦᱟᱹᱱᱤ ᱥᱟᱶᱛᱮ ᱟᱹᱰᱤ ᱪᱮᱦᱨᱟ ᱧᱮᱞᱚᱜ ᱠᱟᱱᱟ᱾ ᱱᱚᱜᱼᱚᱭ ᱢᱟᱥᱮ, ᱪᱮᱫ ᱪᱮᱦᱨᱟ ᱠᱤᱱ ᱧᱮᱞᱚᱜ ᱠᱟᱱᱟ ᱱᱚᱜᱼᱚᱭ᱾ ᱱᱚᱜᱼᱚᱭ ᱪᱮᱫ ᱪᱮᱦᱨᱟ ᱠᱤᱱ ᱧᱮᱞᱚᱜ ᱠᱟᱱᱟ ᱱᱚᱜᱼᱚᱭ, ᱟᱹᱰᱤ ᱪᱮᱦᱨᱟ᱾ ᱵᱷᱟᱜᱮ ᱜᱮᱭᱟ᱾ ᱵᱷᱟᱜᱮ ᱜᱮᱭᱟ, 100 ᱴᱟᱠᱟ ᱛᱮ, 100 ᱴᱟᱠᱟ ᱠᱟᱛᱮ ᱱᱚᱣᱟ ᱠᱚᱫᱚ ᱦᱩᱭᱩᱜ ᱠᱟᱱᱟ 100 ᱴᱟᱠᱟ ᱫᱤᱱᱟᱹᱢ ᱦᱚᱨᱚᱜ ᱞᱮᱠᱟ ᱛᱮᱫᱚ ᱵᱷᱟᱜᱮ ᱜᱮᱭᱟ᱾ ᱟᱨ ᱱᱩᱠᱩ ᱡᱮ ᱫᱷᱩᱲᱤ ᱨᱮᱠᱚ ᱠᱷᱮᱞᱟ ᱥᱮ ᱵᱟᱝ, ᱠᱚᱴᱷᱤᱱ ᱠᱚ ᱠᱷᱮᱞᱟ᱾ ᱵᱷᱟᱜᱮ ᱜᱮ ᱛᱟᱵᱮᱱᱟ᱾ ᱡᱟᱢᱟ ᱦᱟᱛᱟᱣ ᱠᱟᱛᱮ ᱪᱮᱠᱟ ᱵᱤᱱ ᱵᱩᱡᱷᱟᱹᱣ ᱠᱮᱫᱟ? ᱱᱚᱛᱮ ᱠᱚᱭᱚᱜ ᱵᱤᱱ, ᱱᱚᱛᱮ, ᱱᱚᱛᱮ, ᱱᱚᱛᱮ᱾ ᱱᱚᱛᱮ ᱪᱮᱠᱟᱢ ᱵᱩᱡᱷᱟᱹᱣ ᱠᱮᱫᱟ? ᱨᱟᱹᱥᱠᱟᱹ ᱥᱮ ᱵᱟᱝ? ᱨᱟᱹᱥᱠᱟᱹ᱾ ᱚᱠᱚᱭ ᱨᱟᱜ ᱮᱫ ᱛᱟᱦᱮᱸᱫ? ᱦᱮᱸ? ᱩᱱᱤ ᱫᱚ ᱵᱟᱝ᱾ ᱦᱮᱸ? ᱩᱱᱤ ᱫᱚ ᱵᱟᱝ᱾ ᱱᱩᱭ ᱫᱚ ᱵᱟᱭ ᱠᱩᱥᱤᱭᱟᱜ ᱠᱟᱱ ᱛᱟᱦᱮᱸᱫ᱾ ᱱᱩᱭ ᱫᱚ ᱢᱤᱫ ᱫᱷᱟᱣ ᱥᱟᱵ ᱟᱠᱟᱫᱟᱭ, ᱚᱱᱟ ᱨᱮᱜᱮ ᱱᱩᱭ ᱠᱩᱥᱤᱭᱟᱜ ᱠᱟᱱ ᱛᱟᱦᱮᱸᱫ᱾ ᱱᱩᱭ ᱫᱚᱭ ᱠᱩᱥᱤᱭᱟᱫᱟᱭ᱾ ᱴᱟᱭᱤᱴ ᱜᱮ ᱧᱮᱞᱚᱜ ᱠᱟᱱᱟ᱾ ᱠᱟᱹᱴᱤᱡ ᱥᱤᱞᱟᱹᱭᱟᱜ ᱠᱷᱟᱱ ᱜᱮ, ᱱᱚᱣᱟ ᱫᱚ ᱨᱮᱰᱤᱢᱮᱰ ᱤᱭᱟᱹ ᱠᱟᱱᱟ ᱛᱚ᱾ ᱦᱮᱸ, ᱠᱟᱹᱡ ᱥᱤᱞᱟᱹᱭᱟᱜ᱾ ᱥᱤᱞᱟᱹᱭᱟᱜ ᱠᱷᱟᱱ ᱜᱮ ᱱᱚᱣᱟ ᱠᱚᱫᱚ ᱴᱷᱤᱠᱚᱜᱼᱟ᱾ ᱫᱤᱱᱟᱹᱢ ᱦᱚᱨᱚᱜ ᱠᱟᱛᱮ ᱫᱚᱢᱮ ᱫᱷᱩᱲᱤ ᱨᱮ ᱠᱷᱮᱞ ᱵᱤᱱ, ᱦᱮᱸ? ᱦᱮᱸ? ᱵᱟᱹᱵᱤᱱ ᱠᱷᱮᱞᱟ? ᱴᱷᱤᱠ ᱜᱮᱭᱟ, ᱪᱚᱞᱚ᱾ ᱪᱮᱫ ᱛᱮᱦᱮᱧ ᱫᱚᱵᱤᱱ ᱦᱟᱛᱟᱣ ᱠᱟᱫᱟ, ᱪᱮᱫ ᱞᱟᱹᱜᱤᱫ ᱵᱤᱱ ᱠᱷᱮᱞᱟ? ᱡᱚᱲ ᱛᱮ ᱛᱤᱸᱜᱩᱱ ᱵᱤᱱ ᱢᱟ, ᱪᱮᱠᱟ ᱵᱤᱱ ᱧᱮᱞᱚᱜ ᱠᱟᱱᱟ ᱡᱚᱲ ᱛᱮ? ᱢᱟᱥᱮ, ᱚᱱᱮ ᱛᱚ, ᱱᱟᱣᱟ ᱡᱟᱢᱟ ᱦᱚᱨᱚᱜ ᱠᱟᱛᱮ ᱧᱮᱞ ᱠᱤᱱ ᱯᱮ, ᱟᱨ ᱡᱟᱢᱟ ᱠᱚᱯᱮ ᱠᱩᱥᱤ ᱟᱠᱟᱫ ᱛᱟᱹᱠᱤᱱᱟ ᱥᱮ ᱵᱟᱝ, ᱞᱟᱹᱭ ᱛᱟᱵᱚᱱ ᱯᱮ ᱢᱟ᱾ ᱱᱚᱜᱼᱚᱭ᱾ ᱡᱚᱲ ᱡᱚᱲ ᱠᱤᱱ ᱛᱤᱸᱜᱩᱱ ᱠᱟᱱᱟ᱾ ᱢᱟ, ᱱᱚᱛᱮ ᱠᱚᱭᱚᱜ ᱵᱤᱱ, ᱱᱚᱛᱮ, ᱱᱚᱛᱮ᱾ ᱱᱚᱛᱮ, ᱱᱚᱛᱮ᱾ ᱱᱟᱛᱮ ᱠᱚᱭᱚᱜ ᱵᱤᱱ᱾ ᱦᱮᱸ᱾ ᱱᱟᱛᱮ ᱠᱚᱭᱚᱜ ᱵᱤᱱ᱾ ᱱᱚᱜᱼᱚᱭ ᱛᱚ ᱟᱹᱰᱤ ᱪᱚᱨᱚᱠ ᱧᱮᱞᱚᱜ ᱠᱟᱱᱟ᱾ ᱟᱞᱚᱵᱤᱱ ᱜᱚᱦᱚᱲ ᱟᱹᱪᱩᱨᱟ, ᱟᱹᱵᱤᱱ ᱜᱤᱫᱽᱨᱟᱹ ᱛᱚ ᱱᱚᱣᱟ ᱠᱚᱫᱚ ᱛᱟᱦᱮᱸ ᱦᱚᱪᱚᱱᱤᱡ ᱱᱚᱝᱠᱟ ᱜᱮ᱾ ᱱᱚᱣᱟ ᱫᱚ ᱥᱴᱟᱭᱤᱞ ᱠᱟᱱᱟ, ᱱᱚᱣᱟ ᱠᱚ ᱟᱞᱚᱵᱤᱱ ᱜᱚᱦᱚᱲ ᱟᱹᱪᱩᱨᱟ᱾ ᱜᱚᱦᱚᱲ ᱪᱟᱵᱟᱭ ᱠᱷᱟᱱ ᱵᱤᱱ ᱪᱟᱵᱟ ᱩᱛᱟᱹᱨᱚᱜᱼᱟ᱾ ᱟᱞᱚᱵᱤᱱ ᱜᱚᱦᱚᱲᱟ, ᱛᱟᱦᱮᱸ ᱦᱚᱪᱚᱱᱤᱡ᱾ ᱱᱚᱣᱟ ᱫᱚ, ᱟᱪᱪᱷᱟ, ᱱᱚᱣᱟ ᱫᱚ ᱟᱡ ᱵᱷᱤᱱᱴᱤ ᱛᱮ ᱜᱮᱫ ᱦᱩᱭᱩᱜᱼᱟ᱾ ᱵᱷᱤᱱᱴᱤ? ᱵᱷᱤᱱᱴᱤ ᱛᱮ ᱜᱮᱫ ᱦᱩᱭᱩᱜᱼᱟ᱾ ᱟᱪᱪᱷᱟ ᱦᱚᱵᱮ, ᱵᱟᱢ ᱠᱩᱥᱤᱭᱟᱜ ᱠᱟᱱ ᱛᱟᱦᱮᱸᱫ ᱱᱚᱣᱟ ᱡᱟᱢᱟ? ᱦᱮᱸ, ᱵᱷᱟᱜᱮ ᱵᱷᱟᱜᱮ ᱡᱟᱢᱟ ᱠᱟᱱᱟ᱾ ᱱᱩᱭ ᱵᱟᱭ ᱠᱩᱥᱤᱭᱟᱫᱟ, ᱵᱷᱟᱜᱮ ᱨᱚᱝᱜᱤᱱ ᱠᱟᱞᱟᱨ ᱛᱟᱦᱮᱸ ᱠᱟᱱᱟ ᱚᱱᱟᱴᱟᱜ ᱦᱚᱸ᱾ 100 ᱴᱟᱠᱟ ᱛᱮᱫᱚ ᱪᱮᱫ, ᱦᱟᱱᱟ ᱫᱚᱠᱟᱱ ᱨᱮ ᱪᱟᱞᱟᱣ ᱞᱮᱠᱷᱟᱱ 150 ᱴᱟᱠᱟ ᱱᱤᱪᱮ ᱵᱟᱢ ᱧᱟᱢᱟ, ᱦᱮᱸ ᱥᱮ? ᱵᱷᱚᱫᱨᱚ ᱠᱟᱞᱟᱨ᱾ ᱵᱷᱚᱫᱨᱚ ᱠᱟᱞᱟᱨ ᱱᱚᱣᱟ ᱠᱚᱫᱚ ᱫᱤᱱᱟᱹᱢ ᱦᱚᱨᱚᱜ ᱵᱟᱲᱟ ᱞᱟᱹᱜᱤᱫ ᱱᱚᱣᱟ ᱠᱚᱫᱚ ᱴᱷᱤᱠ ᱜᱮᱭᱟ᱾